ᱮ, ᱵᱚᱲᱡᱟ᱾ ᱦᱚᱸ, ᱢᱟᱢᱚ᱾ ᱚᱠᱟ ᱥᱮᱱ ᱱᱟᱜ ᱢᱚᱰᱟᱭᱮᱱᱟ? ᱮ, ᱢᱟᱢᱚ, ᱚᱠᱟ ᱥᱮᱱ ᱵᱟ? ᱚᱸᱰᱮ ᱠᱟᱹᱴᱤᱡ ᱜᱟᱹᱰᱤ ᱫᱚᱨᱠᱟᱨ ᱢᱮᱱᱟᱜ ᱟᱠᱟᱫ ᱥᱮ, ᱟᱫᱚ ᱚᱸᱰᱮ ᱜᱤᱧ ᱪᱟᱞᱟᱜ᱾ ᱫᱩᱲᱩᱵ ᱞᱮᱱ ᱢᱮ, ᱫᱩᱲᱩᱵ ᱞᱮᱱ ᱢᱮ᱾ ᱚ ᱦᱚ, ᱫᱩᱲᱩᱵ ᱧᱚᱜᱚᱜ ᱟᱹᱧ ᱵᱟ᱾ ᱦᱚᱸ, ᱪᱮᱫ ᱠᱟᱛᱷᱟ ᱢᱟᱢᱚ? ᱟᱫᱚ ᱵᱚᱲᱡᱟ, ᱱᱚᱜᱼᱚ ᱱᱚᱝᱠᱟᱢ ᱫᱟᱬᱟ ᱵᱟᱲᱟᱭᱟ, ᱢᱟᱥᱮ ᱚᱠᱟ ᱠᱚᱨᱮ ᱪᱮᱫ ᱠᱚᱨᱮᱢ ᱪᱤᱠᱟᱹ ᱜᱚᱫᱚᱜᱼᱟ? ᱢᱟᱱᱮ ᱦᱟᱱᱮ ᱫᱟᱹᱭ ᱛᱮᱧᱟᱝ ᱠᱤᱱ ᱵᱟᱹᱜᱤᱭᱟᱜ ᱢᱮ ᱛᱟᱭᱚᱢ ᱱᱚᱰᱮ ᱜᱮᱢ ᱦᱟᱨᱟ ᱵᱩᱨᱩ ᱟᱠᱟᱱᱟ᱾ ᱟᱫᱚ ᱱᱚᱰᱮ ᱠᱷᱚᱱ ᱜᱮ ᱦᱟᱱᱛᱮ ᱱᱟᱛᱮ ᱫᱟᱬᱟᱱᱮᱢ ᱪᱟᱞᱟᱜ ᱠᱟᱱᱟ, ᱚᱠᱟ ᱠᱚᱨᱮ ᱪᱮᱫ ᱠᱚᱢ ᱪᱤᱠᱟᱹ ᱜᱚᱫᱚᱜᱼᱟ? ᱤᱧ ᱢᱟ ᱠᱷᱟᱹᱞᱤ ᱟᱹᱰᱤ ᱮᱴᱟᱜ ᱜᱤᱧ ᱩᱭᱦᱟᱹᱨᱮᱫ ᱫᱚ᱾ ᱮ ᱢᱟᱢᱚ, ᱪᱮᱫᱟᱜ ᱩᱱᱟᱹᱜ ᱮᱴᱟᱜ ᱫᱚᱢ ᱩᱭᱦᱟᱹᱨᱮᱜᱼᱟ, ᱞᱟᱹᱭ ᱢᱮᱥᱮ? ᱟᱢ ᱫᱚ ᱩᱱᱟᱹᱜ ᱫᱚ ᱟᱞᱚᱢ ᱪᱤᱱᱛᱟᱹᱜᱼᱟ ᱥᱮ, ᱱᱤᱛᱚᱜ ᱫᱚ ᱤᱧ ᱫᱚ ᱦᱟᱨᱟ ᱵᱩᱨᱩ ᱟᱠᱟᱱᱟᱹᱧ᱾ ᱮ ᱵᱷᱚᱬᱡᱟ, ᱦᱳᱭ, ᱦᱟᱨᱟ ᱵᱩᱨᱩ ᱢᱟᱢ ᱦᱟᱨᱟ ᱵᱩᱨᱩ ᱟᱠᱟᱱᱟ, ᱟᱨ ᱫᱟᱹᱭ ᱛᱮᱧᱟᱝ ᱛᱟᱹᱠᱤᱱ ᱠᱤᱱ ᱵᱟᱹᱜᱤ ᱦᱚᱴᱚ ᱟᱠᱟᱫ ᱢᱮᱭᱟ᱾ ᱟᱫᱚ ᱱᱚᱰᱮ ᱠᱷᱚᱱ ᱱᱚᱝᱠᱟ ᱦᱟᱱᱛᱮ ᱱᱟᱛᱮ ᱧᱩᱛ ᱧᱤᱫᱟᱹᱢ ᱫᱟᱬᱟᱱ ᱠᱟᱱᱟ, ᱚᱱᱟᱜᱮ ᱚᱠᱟ ᱞᱮᱠᱟ ᱵᱟᱝ ᱥᱩᱠ ᱵᱟᱝ ᱥᱩᱠ ᱫᱷᱟᱨᱟᱧ ᱵᱩᱡᱷᱟᱹᱣᱮᱫᱼᱟ᱾ ᱚᱱᱟᱛᱤᱧ ᱢᱮᱱᱮᱫᱼᱟ, ᱵᱟᱠᱷᱟᱱ ᱫᱟᱬᱟᱱ ᱫᱚ ᱠᱚᱢ ᱧᱚᱜ ᱢᱮ ᱵᱷᱚᱬᱡᱟ᱾ ᱮ ᱢᱟᱢᱚ, ᱦᱳ ᱴᱷᱤᱠ ᱜᱮᱭᱟ, ᱫᱟᱬᱟᱱ ᱠᱚᱢ ᱠᱷᱟᱱᱤᱧ ᱠᱚᱢᱟ ᱱᱟᱦᱟᱜ᱾ ᱛᱮᱦᱮᱧ ᱛᱮ ᱚᱱᱛᱮ ᱠᱟᱹᱴᱤᱡ ᱤᱧ ᱪᱟᱞᱟᱣ ᱧᱚᱜᱚᱜ ᱠᱟᱱᱟ, ᱤᱱᱟᱹ ᱯᱚᱨᱮ ᱫᱚ ᱱᱟᱦᱟᱜ ᱟᱫᱚ ᱚᱠᱟ ᱥᱮᱱ ᱦᱚᱸ ᱵᱟᱹᱧ ᱪᱟᱞᱟᱣ ᱵᱟᱲᱟᱜᱼᱟ᱾ ᱦᱳ ᱵᱷᱚᱬᱡᱟ, ᱡᱩᱫᱤᱢ ᱞᱟᱹᱭᱮᱫ ᱠᱷᱟᱱ ᱢᱟ ᱫᱩ ᱚᱠᱟ ᱥᱮᱱ ᱫᱟᱬᱟ ᱯᱷᱟᱨᱪᱟ ᱦᱤᱡᱩᱜ ᱢᱮ᱾ ᱦᱳᱭ, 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 ᱢᱟ ᱛᱚᱵᱮᱧ ᱪᱟᱞᱟᱜ ᱠᱟᱱᱟ ᱢᱟᱢᱚ, ᱦᱳᱭ᱾ ᱦᱳᱭ᱾ ᱡᱟᱹᱦᱩ, ᱱᱩᱭ ᱵᱷᱚᱬᱡᱟᱧ ᱞᱟᱹᱭ ᱟᱫᱮ ᱠᱷᱟᱱ ᱤᱧᱟᱹᱜ ᱠᱟᱛᱷᱟᱭ ᱟᱸᱡᱚᱢ ᱠᱮᱜᱼᱟ᱾ ᱛᱮᱦᱮᱧ ᱛᱮᱫ ᱮ ᱫᱟᱬᱟᱱᱟ, ᱟᱫᱚ ᱛᱮᱦᱮᱧ ᱠᱷᱚᱱ ᱫᱚ ᱱᱟᱦᱟᱜ ᱟᱫᱚ ᱵᱟᱭ ᱫᱟᱬᱟᱱᱟ᱾ ᱯᱟᱞᱮ ᱤᱧᱟᱹᱜ ᱠᱟᱛᱷᱟᱭ ᱟᱸᱡᱚᱢ ᱜᱮᱭᱟ᱾ ᱢᱤᱫ ᱜᱤᱫᱽᱨᱟᱹ ᱠᱷᱚᱱ ᱱᱚᱰᱮ ᱜᱮ ᱦᱟᱨᱟ ᱟᱠᱟᱱᱟ, ᱡᱳᱨ ᱦᱚᱸ ᱪᱮᱫ ᱮᱢ ᱢᱮᱛᱟᱭᱟ ᱢᱟᱥᱮ? ᱟᱫᱚ ᱫᱟᱹᱭ ᱛᱮᱧᱟᱝ ᱦᱚᱸᱠᱤᱱ ᱵᱟᱹᱜᱤᱭᱟᱫᱮᱭᱟ᱾ ᱟᱠᱚ ᱚᱲᱟᱜ ᱨᱮᱢᱟ ᱩᱯᱨᱩᱢ ᱢᱮᱱᱛᱮ ᱜᱮ ᱵᱟᱹᱱᱩᱜ ᱛᱟᱭᱟ, ᱟᱫᱚ ᱱᱚᱰᱮ ᱜᱮ ᱦᱟᱨᱟ ᱵᱩᱨᱩᱜ ᱠᱟᱱᱟ, ᱛᱟᱦᱮᱸ ᱦᱚᱪᱚᱱᱚᱜ ᱱᱚᱰᱮ ᱜᱮ᱾ ᱮ ᱯᱟᱨᱚ, ᱛᱟᱺᱜᱤ ᱠᱟᱹᱫᱤᱧᱟᱢ ᱵᱟ? ᱦᱳᱭ, ᱛᱟᱺᱜᱤ ᱠᱟᱜ ᱢᱤᱭᱟᱹᱧ᱾ ᱦᱚᱸ, ᱴᱷᱤᱠ ᱜᱮᱭᱟ᱾ ᱟᱫᱚ ᱪᱮᱫ ᱤᱧ ᱞᱟᱹᱭᱮᱜᱼᱟ ᱢᱟᱥᱮ, ᱦᱳᱭ᱾ ᱦᱚᱸ᱾ ᱟᱫᱚ ᱱᱚᱰᱮ ᱫᱚ ᱟᱫᱚ ᱪᱮᱫ ᱞᱟᱝ ᱨᱚᱯᱚᱲ ᱵᱟᱲᱟᱜᱼᱟ? ᱟᱫᱚ ᱚᱱᱮᱧ ᱞᱟᱹᱭᱟᱢ ᱠᱟᱱ ᱛᱟᱦᱮᱸᱫ ᱫᱚ ᱡᱮ ᱟᱞᱮ ᱚᱲᱟᱜ ᱤᱫᱤ ᱠᱟᱛᱷᱟ᱾ ᱪᱚᱞᱚ, ᱤᱫᱤ ᱢᱤᱧ᱾ ᱮ ᱥᱟᱜᱮᱱ, ᱟᱢ ᱫᱚ ᱪᱮᱫ ᱤᱧᱟᱹᱜ ᱠᱟᱛᱷᱟ ᱫᱚ ᱵᱟᱢ ᱵᱟᱲᱟᱭᱟ ᱛᱮ? ᱮ ᱯᱟᱨᱚ, ᱪᱮᱫ ᱠᱟᱛᱷᱟᱢ ᱞᱟᱹᱭᱮᱜᱼᱟ? ᱤᱧ ᱪᱮᱫ ᱟᱢᱟᱜ ᱠᱟᱛᱷᱟ ᱵᱟᱹᱧ ᱵᱟᱲᱟᱭᱟ ᱛᱮ? ᱡᱷᱚᱛᱚᱱᱟᱜ ᱠᱟᱛᱷᱟ ᱯᱟᱨᱚᱧ ᱵᱟᱲᱟᱭ ᱪᱟᱵᱟ ᱟᱠᱟᱫ ᱛᱟᱢᱟ ᱯᱟᱨᱟ᱾ ᱟᱫᱚ ᱮᱱᱛᱮ ᱨᱮᱦᱚᱸ ᱤᱫᱤ ᱞᱟᱹᱜᱤᱫ ᱮᱢ ᱨᱮᱵᱮᱱᱚᱜ ᱠᱟᱱᱟ? ᱮ ᱯᱟᱨᱚ, ᱪᱮᱫ ᱠᱟᱛᱷᱟ ᱱᱚᱣᱟ ᱫᱚᱢ ᱞᱟᱹᱭ ᱠᱮᱜᱼᱟ, ᱞᱟᱹᱭ ᱢᱮᱥᱮ? ᱧᱮᱞ ᱢᱮ ᱯᱟᱨᱚ, ᱫᱩᱞᱟᱹᱲ ᱰᱟᱦᱟᱨ ᱨᱮ ᱡᱚᱠᱷᱚᱱ ᱥᱟᱯᱟᱵ ᱠᱟᱛᱮ ᱛᱟᱲᱟᱢ ᱞᱟᱝ ᱮᱛᱚᱦᱚᱵ ᱟᱠᱟᱫ, ᱟᱢ ᱫᱚ ᱟᱫᱷᱟ ᱦᱚᱨ ᱨᱮᱫᱚ ᱪᱤᱠᱟᱹᱧ ᱵᱟᱹᱜᱤ ᱦᱚᱴᱚ ᱟᱢᱟ? ᱚᱱᱟᱛᱮ ᱯᱟᱨᱚᱧ ᱞᱟᱹᱭᱮᱜᱼᱟ, ᱫᱩᱞᱟᱹᱲ ᱰᱟᱦᱟᱨ ᱫᱚᱞᱟᱝ ᱛᱟᱲᱟᱢ ᱢᱩᱪᱟᱹᱫ ᱜᱮᱭᱟ᱾ ᱦᱳᱭ, ᱛᱚᱵᱮ ᱟᱢᱮᱢ ᱞᱟᱹᱭᱮᱫ ᱠᱷᱟᱱ ᱞᱟᱝ ᱛᱟᱲᱟᱢ ᱢᱩᱪᱟᱹᱫ ᱜᱮᱭᱟ᱾ ᱚ ᱦᱚ, ᱦᱚ, ᱴᱷᱤᱠ ᱜᱮᱭᱟ ᱛᱚᱵᱮ, ᱪᱚᱞᱚ ᱞᱟᱝ ᱪᱟᱞᱟᱣ ᱞᱮᱱ ᱜᱮ᱾ ᱮ ᱢᱟᱢᱚ, ᱢᱟᱢᱚ, ᱵᱮᱨᱮᱫ ᱞᱮᱵᱤᱱ ᱥᱮ᱾ ᱦᱮᱸ ᱵᱷᱚᱬᱡᱟ᱾ ᱮ ᱢᱟᱢᱚ, ᱦᱚᱸ᱾ ᱪᱮᱫ ᱠᱟᱛᱷᱟ ᱞᱤᱧ ᱞᱟᱹᱭᱮᱜᱼᱟ ᱢᱟᱥᱮ? ᱦᱳᱭ᱾ ᱦᱚᱸ᱾ ᱟᱹᱵᱤᱱ ᱡᱮᱵᱤᱱ ᱞᱟᱹᱭᱮᱫ ᱛᱟᱦᱮᱸᱫ ᱫᱚ, ᱟᱫᱚ ᱩᱱᱟᱹᱜ ᱡᱟᱹᱥᱛᱤ ᱟᱞᱚᱵᱤᱱ ᱫᱟᱬᱟᱱᱟ, ᱦᱳᱭ᱾ ᱦᱚᱸ᱾ ᱟᱫᱚ ᱟᱹᱵᱤᱱᱟᱜ ᱠᱟᱛᱷᱟ ᱦᱚᱸᱞᱤᱧ ᱫᱚᱦᱚ ᱠᱮᱜᱼᱟ᱾ ᱟᱫᱚ ᱚᱱᱟᱛᱮ ᱪᱮᱫ ᱞᱤᱧ ᱞᱟᱹᱭᱮᱜᱼᱟ ᱢᱟᱥᱮ? ᱦᱳᱭ, ᱡᱟᱦᱟᱸᱭ ᱠᱷᱟᱹᱛᱤᱨ ᱱᱟᱜ ᱞᱤᱧ ᱫᱟᱬᱟ ᱵᱟᱲᱟᱭᱮᱫ ᱛᱟᱦᱮᱸᱫ ᱩᱱ ᱫᱤᱱ, ᱦᱳᱭ, ᱩᱱᱤ ᱞᱤᱧ ᱟᱹᱜᱩ ᱠᱮᱫᱮᱭᱟ᱾ ᱪᱮᱫ? ᱡᱟᱦᱟᱸᱭ ᱠᱷᱟᱹᱛᱤᱨ ᱩᱱ ᱫᱤᱱ ᱞᱤᱧ ᱫᱟᱬᱟ ᱵᱟᱲᱟᱭᱮᱫ ᱛᱟᱦᱮᱸᱫ, ᱩᱱᱤ ᱞᱤᱧ ᱟᱹᱜᱩ ᱠᱮᱫᱮᱭᱟ᱾ ᱱᱤᱭᱟᱹ ᱯᱚᱨᱮ ᱠᱷᱚᱱ ᱫᱚ ᱫᱟᱬᱟ ᱫᱚ ᱱᱟᱜ ᱵᱟᱹᱞᱤᱧ ᱫᱟᱬᱟᱭᱟ, ᱚᱲᱟᱜ ᱨᱮᱜᱮ ᱞᱤᱧ ᱛᱟᱦᱮᱸ ᱠᱚᱜᱼᱟ᱾ ᱛᱟᱨ ᱢᱟᱱᱮ ᱵᱷᱚᱬᱡᱟ, ᱟᱢ ᱫᱚ ᱵᱟᱹᱦᱩᱢ ᱟᱹᱜᱩ ᱟᱠᱟᱫᱮᱭᱟ? ᱮ ᱢᱟᱢᱚ, ᱦᱳᱭ᱾ ᱮ ᱢᱟᱢᱚ, ᱱᱩᱭ ᱫᱚ ᱵᱟᱹᱦᱩ ᱠᱟᱱᱟᱭ, ᱪᱮᱫ ᱚᱱᱠᱟ ᱫᱚ ᱠᱚᱭᱚᱜ ᱮ ᱠᱟᱱᱟ? ᱦᱳᱭ ᱵᱷᱚᱬᱡᱟ, ᱟᱹᱜᱩ ᱠᱟᱫᱮᱭᱟᱢ ᱡᱚᱛᱚ ᱵᱮᱲᱟ, ᱟᱫᱚ ᱤᱧ ᱦᱟᱸᱜ ᱪᱮᱫ ᱤᱧ ᱢᱮᱛᱟᱢᱟ? ᱦᱳᱭ᱾ ᱟᱫᱚ ᱛᱟᱦᱞᱮ ᱚᱲᱟᱜ ᱥᱮᱫ ᱜᱮ ᱤᱫᱤᱭᱮ ᱢᱮ᱾ ᱮ ᱯᱟᱨᱚ, ᱫᱮᱞᱟ ᱦᱤᱡᱩᱜ ᱛᱟᱞᱟᱝ ᱢᱮ᱾ ᱢᱟᱢᱚ ᱚᱰᱟᱨ ᱮ ᱮᱢ ᱠᱮᱜᱼᱟ᱾ ᱚ ᱢᱟᱢᱚ, ᱢᱟ, ᱢᱟ, ᱜᱤᱛᱤᱡ ᱡᱤᱨᱟᱹᱣ ᱦᱟᱛᱟᱲᱚᱜ ᱵᱤᱱ᱾ ᱚ, ᱫᱮᱞᱟ, ᱫᱮᱞᱟ, ᱦᱤᱡᱩᱜ ᱛᱟᱞᱟᱝ ᱢᱮ᱾ ᱮᱭᱟ ᱢᱟ, ᱱᱩᱭ ᱵᱷᱚᱬᱡᱟ ᱫᱟᱬᱟᱱᱤᱧ ᱢᱟᱱᱟ ᱠᱮᱫᱮ ᱠᱷᱟᱱ, ᱟᱫᱚ ᱦᱟᱹᱱᱤ ᱵᱟᱹᱦᱩ ᱞᱟᱝ ᱮ ᱟᱹᱜᱩᱣᱟᱱᱟ᱾ ᱮᱭᱟ, ᱟᱫᱚ ᱢᱤᱫ ᱜᱤᱫᱽᱨᱟᱹ ᱠᱷᱚᱱ ᱱᱚᱰᱮ ᱜᱮ ᱦᱟᱨᱟ ᱵᱩᱨᱩ ᱠᱟᱱᱟᱭ, ᱵᱟᱹᱦᱩ ᱦᱚᱸ ᱟᱫᱚ ᱱᱚᱰᱮ ᱜᱮ ᱟᱹᱜᱩ ᱠᱮᱫᱮᱭᱟᱭ᱾ ᱟᱫᱚ ᱤᱧ ᱦᱚᱸ ᱪᱮᱫ ᱤᱧ ᱢᱮᱛᱟᱭᱟ? ᱟᱹᱜᱩ ᱟᱠᱟᱫᱮᱭᱟ, ᱛᱟᱦᱮᱱᱚᱜᱼᱟ ᱠᱤᱱ ᱟᱫᱚ᱾ ᱮ ᱵᱷᱚᱬᱡᱟ? ᱦᱚᱸ, ᱢᱟᱢᱚ᱾ ᱟᱫᱚ ᱱᱚᱰᱮᱢ ᱞᱟᱭᱮᱫ ᱫᱚ? ᱮ ᱢᱟᱢᱚ, ᱱᱚᱣᱟ ᱫᱚ ᱞᱟ ᱫᱚ ᱵᱟᱹᱧ ᱞᱟ ᱜᱮᱭᱟ, ᱱᱚᱣᱟ ᱫᱚ ᱠᱚᱰᱟᱱᱤ᱾ ᱠᱚᱰᱟᱱᱤ ᱟᱢ? ᱦᱳᱭ᱾ ᱚ᱾ ᱟᱫᱚ ᱠᱚᱰᱟᱱ ᱠᱟᱛᱮ ᱟᱫᱚ ᱟᱲᱟᱜ ᱛᱟᱹᱱᱤᱡ ᱵᱚᱱ ᱮᱨ ᱠᱟᱜᱼᱟ, ᱮᱸᱰᱮᱠᱷᱟᱱ ᱫᱚ ᱩᱛᱩ ᱠᱤᱨᱤᱧ ᱵᱟᱝ ᱦᱩᱭ ᱟᱵᱚᱱᱟ ᱢᱟᱢᱚ᱾ ᱚ ᱦᱚᱸ, ᱟᱲᱟᱜ ᱛᱟᱹᱱᱤᱡ ᱵᱚ ᱮᱨᱟ ᱵᱟ? ᱦᱳᱭ ᱢᱟᱢᱚ, ᱚᱱᱟ ᱠᱷᱟᱹᱛᱤᱨ ᱜᱮ ᱪᱷᱩᱴᱟᱹᱣ ᱧᱚᱜ ᱠᱟᱹᱱᱟᱹᱧ᱾ ᱱᱚᱜᱼᱚᱭ ᱠᱟᱭᱨᱟ ᱫᱟᱨᱮ ᱠᱚᱨᱮ ᱦᱟᱱᱮ ᱤᱭᱟᱹᱧ ᱪᱟᱯᱟᱫ ᱟᱠᱟᱫᱼᱟ ᱦᱟᱥᱟ ᱠᱚ᱾ ᱚ ᱦᱚᱸ᱾ ᱦᱳᱭ, ᱮ ᱵᱷᱚᱬᱡᱟ᱾ ᱦᱚᱸ᱾ ᱪᱮᱫ ᱤᱧ ᱢᱮᱛᱟ ᱜᱚᱫ ᱟᱢᱟ, ᱟᱹᱲᱤᱥ ᱜᱚᱫᱚᱜ ᱟᱢ ᱥᱮ ᱪᱮᱫ? ᱟᱹᱲᱤᱥᱚᱜᱼᱟ ᱞᱤᱧ? ᱮ ᱢᱟᱢᱚ, ᱵᱟᱝᱟ, ᱵᱟᱹᱞᱤᱧ ᱟᱹᱲᱤᱥᱚᱜᱼᱟ᱾ ᱵᱮᱸᱜᱟᱲ ᱫᱟᱨᱮ ᱨᱚᱦᱚᱭ ᱠᱚᱦᱚᱸ ᱵᱤᱱ ᱞᱟᱹᱭ ᱨᱮᱦᱚᱸ ᱱᱟᱜ ᱞᱤᱧ ᱨᱚᱦᱚᱭ ᱜᱮᱭᱟ᱾ ᱟᱹᱞᱤᱧ ᱫᱚ ᱵᱟᱹᱞᱤᱧ ᱟᱹᱲᱤᱥᱚᱜᱼᱟ ᱦᱟᱸᱜ᱾ ᱱᱤᱛᱚᱜ ᱫᱚ ᱟᱹᱰᱤ ᱯᱩᱨᱟᱹ ᱨᱤᱛᱢᱚᱛᱚ ᱱᱟᱜ ᱞᱤᱧ ᱪᱷᱩᱴᱟᱹᱜᱼᱟ᱾ ᱮ ᱵᱷᱚᱬᱡᱟ, ᱦᱚᱸ᱾ ᱚᱱᱟ ᱠᱟᱛᱷᱟ ᱫᱚ ᱵᱟᱝᱟ᱾ ᱟᱫᱚ? ᱵᱟᱹᱦᱩᱣᱟᱜ ᱠᱟᱛᱷᱟ ᱜᱮ ᱚᱠᱟ ᱞᱮᱠᱟᱧ ᱟᱸᱡᱚᱢ ᱠᱮᱫ ᱫᱚ᱾ ᱪᱮᱫ ᱠᱟᱛᱷᱟ ᱵᱤᱱ ᱟᱸᱡᱚᱢ ᱠᱮᱜᱼᱟ ᱢᱟᱢᱚ? ᱪᱮᱫ ᱠᱟᱛᱷᱟ ᱵᱟ? ᱦᱳᱭ᱾ ᱵᱟᱹᱦᱩ ᱪᱮᱛᱟ ᱚᱠᱚᱭ ᱠᱟᱢᱟᱨ ᱠᱚᱲᱟ ᱥᱟᱞᱟᱜ ᱵᱟᱦᱨᱮ ᱫᱤᱥᱚᱢᱮ ᱪᱟᱞᱟᱣ ᱞᱮᱱᱟ ᱪᱮᱛᱟ? ᱳ ᱦᱳ, ᱱᱚᱣᱟ ᱠᱟᱛᱷᱟ ᱢᱟᱢᱩ᱾ ᱮ ᱢᱟᱢᱩ, ᱱᱚᱜᱼᱚ ᱱᱚᱣᱟ ᱠᱟᱛᱷᱟ ᱞᱟᱹᱭ ᱞᱟᱹᱜᱤᱫ ᱵᱤᱱ ᱞᱟᱹᱭᱟ ᱡᱮ ᱟᱹᱲᱤᱥᱚᱜ ᱟᱹᱞᱤᱧ ᱥᱮ ᱵᱟᱹᱞᱤᱧ ᱟᱹᱲᱤᱥᱚᱜ ᱟᱹᱞᱤᱧ ᱥᱮ ᱪᱤᱠᱟᱹᱜ ᱟᱹᱞᱤᱧ ᱵᱟ? ᱮ ᱢᱟᱢᱩ, ᱱᱚᱣᱟ ᱠᱟᱛᱷᱟ ᱫᱚ ᱵᱟᱰᱟᱭ ᱜᱮᱭᱟᱞᱤᱧ ᱟᱨ ᱚᱱᱟ ᱠᱟᱛᱷᱟ ᱦᱚᱸ ᱥᱟᱹᱨᱤ ᱠᱟᱛᱷᱟ ᱠᱟᱱᱟ ᱡᱮ ᱵᱟᱹᱦᱩ ᱫᱚ ᱵᱟᱦᱨᱮ ᱫᱤᱥᱚᱢ ᱩᱱᱤ ᱠᱟᱢᱟᱨ ᱠᱚᱲᱟ ᱥᱟᱞᱟᱜ ᱮ ᱪᱟᱞᱟᱣ ᱞᱮᱱᱟ ᱢᱮᱱᱛᱮ᱾ ᱮ ᱵᱷᱚᱬᱡᱟ, ᱦᱚᱸ᱾ ᱦᱮᱸ, ᱱᱚᱣᱟ ᱠᱟᱛᱷᱟ ᱢᱟ ᱟᱹᱰᱤ ᱨᱟᱣᱟᱞ ᱜᱮᱢ ᱞᱟᱹᱭ ᱜᱤᱰᱤ ᱠᱟᱜ ᱠᱟᱱ ᱫᱚ᱾ ᱱᱚᱣᱟ ᱠᱟᱛᱷᱟ ᱪᱮᱫ ᱟᱹᱰᱤ ᱨᱟᱣᱟᱞ ᱜᱮᱛᱮ? ᱮ ᱢᱟᱢᱚ, ᱦᱳᱭ, ᱨᱟᱣᱟᱞ ᱜᱮᱭᱟ, ᱟᱫᱚ ᱪᱟᱞᱟᱣ ᱞᱮᱱ ᱛᱟᱦᱮᱸᱫ ᱮ, ᱟᱫᱚ ᱚᱱᱟ ᱨᱮᱫᱚ ᱟᱫᱚ ᱪᱮᱫ ᱮᱢ ᱞᱟᱹᱭᱟ, ᱞᱟᱹᱭ ᱢᱮᱥᱮ? ᱟᱫᱚ ᱱᱚᱣᱟ ᱫᱚ ᱢᱟᱨᱟᱝ ᱠᱟᱛᱷᱟ ᱫᱚ ᱪᱮᱫ ᱠᱟᱱᱟ? ᱡᱟ ᱦᱩᱭ ᱞᱮᱱᱟ, ᱦᱩᱭᱱᱟ, ᱚᱱᱟ ᱫᱚ ᱦᱩᱭ ᱪᱟᱵᱟ ᱩᱛᱟᱹᱨ ᱮᱱᱟ, ᱱᱤᱛᱚᱜ ᱫᱚ ᱟᱫᱚ ᱵᱟᱝ ᱦᱩᱭᱩᱜᱼᱟ ᱱᱟᱦᱟᱜ᱾ ᱵᱟᱝᱟ, ᱟᱫᱚ ᱚᱱᱟ ᱠᱟᱛᱷᱟ ᱫᱚ, ᱢᱟᱱᱮ, ᱥᱟᱱᱛᱟᱲ ᱛᱟᱹᱱᱤᱡ ᱠᱷᱟᱱ ᱫᱚ ᱚᱱᱟ ᱢᱮᱱᱛᱮ, ᱟᱫᱚ ᱩᱱᱤ ᱠᱟᱢᱟᱨ ᱠᱚᱲᱟ ᱨᱮ ᱪᱟᱞᱟᱣ ᱞᱮᱱ ᱫᱚ᱾ ᱮ ᱢᱟᱢᱚ, ᱚᱱᱟ ᱫᱚ ᱱᱤᱡᱚ ᱴᱷᱮᱱ ᱜᱮ ᱠᱟᱛᱷᱟ᱾ ᱟᱢ ᱡᱩᱫᱤ ᱚᱱᱟ ᱡᱩᱫᱤ ᱵᱟᱢ ᱵᱷᱟᱹᱵᱤᱭᱟ, ᱢᱮᱱᱠᱷᱟᱱ ᱫᱚ ᱟᱫᱚ ᱚᱱᱟ ᱫᱚ ᱪᱟᱵᱟᱭᱮᱱᱟ᱾ ᱟᱨ ᱡᱩᱫᱤ ᱚᱱᱟ ᱜᱮ ᱫᱤᱱ ᱥᱟᱨᱟ ᱡᱩᱫᱤᱢ ᱵᱷᱟᱹᱵᱤᱭᱟ, ᱢᱮᱱᱠᱷᱟᱱ ᱚᱱᱟ ᱫᱚ ᱢᱮᱱᱟᱜ ᱜᱮ ᱞᱮᱠᱟᱢ ᱵᱷᱟᱹᱵᱤᱭᱟ᱾ ᱚᱱᱟᱛᱮ ᱤᱧ ᱫᱩᱧ ᱵᱷᱟᱹᱵᱤ ᱦᱩᱭ ᱠᱟᱜᱼᱟ, ᱚᱱᱟ ᱫᱚ ᱪᱟᱵᱟᱭᱮᱱᱟ, ᱡᱟᱦᱟᱸ ᱪᱟᱵᱟ ᱨᱮᱱᱟᱜ ᱠᱟᱛᱷᱟ ᱚᱱᱟ ᱫᱚ ᱪᱟᱵᱟᱭᱮᱱᱟ, ᱟᱨ ᱱᱤᱛᱚᱜ ᱫᱚ ᱫᱩᱥᱨᱟᱹ ᱫᱚ ᱵᱟᱝ ᱦᱩᱭᱩᱜᱼᱟ ᱢᱮᱱᱛᱮ᱾ ᱵᱩᱡᱷᱟᱹᱣ ᱠᱮᱜᱼᱟ ᱵᱤᱱ? ᱛᱟᱨ ᱢᱟᱱᱮ ᱵᱷᱚᱬᱡᱟ, ᱟᱢ ᱫᱚ ᱠᱟᱢᱟᱨ ᱤᱛᱟᱹᱫ ᱥᱟᱨᱮᱡ ᱦᱚᱸᱢ ᱟᱯᱱᱟᱨ ᱜᱮᱭᱟ? ᱦᱳᱭ ᱢᱟᱢᱩᱧ ᱟᱯᱱᱟᱨ ᱜᱮᱭᱟ᱾ ᱟᱨ ᱪᱤᱠᱟᱹ ᱵᱟᱹᱧ ᱟᱯᱱᱟᱨᱟ ᱢᱟᱢᱚ? ᱤᱧᱟᱹᱜ ᱠᱚᱨᱚᱢ ᱠᱚᱯᱟᱞ ᱨᱮᱢᱟ ᱤᱛᱟᱹᱫ ᱥᱟᱨᱮᱡ ᱜᱮ ᱢᱮᱱᱟᱜ ᱟᱠᱟᱫᱼᱟ᱾ ᱢᱮᱱᱫᱚ? ᱢᱮᱱᱫᱚ ᱢᱟᱢᱚ, ᱢᱤᱫ ᱜᱤᱫᱽᱨᱟᱹ ᱠᱷᱚᱱ ᱦᱟᱹᱱᱤ ᱱᱟᱹᱭᱟᱜ ᱤᱛᱟᱹᱫ ᱥᱟᱨᱮᱡ ᱡᱚᱢ ᱛᱮᱜᱮ ᱤᱧ ᱫᱩᱧ ᱦᱟᱨᱟ ᱟᱠᱟᱱᱟ᱾ ᱟᱨ ᱱᱤᱛᱚᱜ ᱪᱤᱠᱟᱹ ᱵᱟᱹᱧ ᱟᱯᱱᱟᱨᱟ ᱞᱟᱹᱭ ᱢᱮᱥᱮ ᱢᱟᱢᱚ? ᱚᱱᱟᱛᱤᱧ ᱞᱟᱹᱭᱟ, ᱤᱧ ᱫᱚ ᱤᱛᱟᱹᱫ ᱥᱟᱨᱮᱡ ᱦᱚᱸᱧ ᱟᱯᱱᱟᱨ ᱠᱟᱜ ᱜᱮᱭᱟ᱾ ᱛᱚ ᱵᱷᱚᱬᱡᱟ, ᱟᱫᱚ ᱡᱩᱫᱤ ᱟᱢᱮᱢ ᱟᱯᱱᱟᱨ ᱠᱷᱟᱱ, ᱟᱫᱚ ᱤᱧ ᱫᱚ ᱪᱮᱫ ᱤᱧ ᱢᱮᱱᱟ? ᱟᱫᱚ ᱦᱚᱲᱟᱜ ᱢᱚᱪᱟ ᱠᱷᱚᱱᱤᱧ ᱟᱸᱡᱚᱢ ᱠᱮᱜᱼᱟ ᱥᱮ, ᱟᱫᱚᱧ ᱢᱮᱱᱮᱫᱼᱟ, ᱦᱟᱯᱮ ᱥᱮ ᱵᱷᱚᱬᱡᱟᱧ ᱠᱩᱞᱤ ᱩᱛᱟᱹᱨ ᱞᱮᱜᱮ᱾ ᱟᱫᱚᱧ ᱠᱩᱞᱤ ᱩᱛᱟᱹᱨ ᱠᱮᱫ ᱢᱮᱭᱟ᱾ ᱮ ᱢᱟᱢᱟ, ᱟᱢ ᱡᱩᱫᱤᱢ ᱨᱮᱵᱮᱱ ᱠᱷᱟᱱ, ᱟᱫᱚ ᱤᱧ ᱫᱚ ᱪᱮᱫ ᱤᱧ ᱢᱮᱱᱟ ᱢᱟ? ᱦᱳᱭ, ᱛᱟᱦᱚᱞᱮ ᱢᱟ, ᱟᱢ ᱟᱲᱟᱜ ᱵᱟᱠᱷᱨᱟᱢ ᱠᱚᱰᱟᱱᱮᱫ ᱠᱷᱟᱱ ᱠᱚᱰᱟᱱ ᱢᱮ ᱢᱟ᱾ ᱦᱳᱭ᱾ ᱟᱫᱚ ᱱᱤᱭᱟᱹ ᱠᱚ ᱠᱚᱨᱮ ᱜᱮᱵᱚ ᱩᱛᱩ ᱵᱟᱲᱟ ᱡᱚᱝᱟ ᱱᱟᱦᱟᱜ, ᱪᱮᱫ ᱟᱫᱚ? ᱦᱳᱭ, ᱦᱳᱭ, ᱦᱳᱭ᱾ ᱢᱟ ᱛᱚᱵᱮ ᱢᱟᱢᱟ, ᱟᱨ ᱢᱟᱢᱚ ᱞᱟᱹᱭ ᱟᱹᱵᱤᱱ ᱠᱟᱱᱟ, ᱟᱨ ᱱᱚᱣᱟ ᱠᱚ ᱠᱟᱛᱷᱟ ᱤᱫᱤ ᱠᱟᱛᱮ ᱫᱚ ᱟᱞᱚᱢ ᱩᱭᱦᱟᱹᱨ ᱵᱟᱲᱟᱭᱟ ᱥᱮ, ᱤᱱᱟᱹ ᱠᱷᱟᱱ ᱫᱚ ᱢᱟᱭᱤᱱᱰ ᱨᱮ ᱵᱟᱝ ᱦᱤᱡᱩᱜᱼᱟ᱾ ᱟᱨ ᱡᱩᱫᱤᱢ ᱩᱭᱦᱟᱹᱨᱟ ᱢᱮᱱᱠᱷᱟᱱ ᱫᱚ ᱫᱤᱱ ᱥᱟᱨᱟ ᱤᱱᱟᱹ ᱜᱮᱢ ᱪᱤᱱᱛᱟᱹᱭᱟ᱾ ᱚᱱᱟᱛᱮᱧ ᱞᱟᱹᱭᱟ, ᱚᱱᱟ ᱠᱚᱫᱚ ᱦᱳᱭ, ᱛᱚᱵᱮ ᱵᱷᱚᱬᱡᱟ, ᱢᱟ, ᱢᱟ, ᱢᱟ᱾ ᱢᱟ, ᱠᱚᱰᱟᱱ ᱯᱩᱨᱟᱹᱣ ᱠᱟᱜ ᱢᱮ᱾ ᱦᱚᱸ, ᱦᱚᱸ, ᱢᱟ, ᱠᱚᱰᱟᱱᱮᱫᱼᱟ ᱞᱤᱧ ᱦᱟᱸᱜ᱾ ᱟᱹᱞᱤᱧ ᱪᱷᱩᱴᱟᱹᱣ ᱟᱹᱞᱤᱧ ᱱᱤᱛᱚᱜ ᱯᱩᱨᱟᱹ ᱨᱤᱛᱤᱢᱚᱛ᱾ ᱱᱚᱣᱟ ᱵᱟᱲᱜᱮ ᱫᱚ ᱦᱟᱸᱜ ᱡᱚᱛᱚᱱᱟᱜ ᱟᱲᱟᱜ ᱥᱟᱠᱟᱢ ᱛᱮᱜᱮ ᱦᱟᱸᱜ ᱞᱤᱧ ᱯᱮᱨᱮᱡ ᱪᱟᱵᱟᱭᱮᱫᱼᱟ ᱦᱟᱸᱜ᱾ ᱤᱱᱟᱹ ᱠᱷᱟᱱ ᱫᱚ ᱠᱤᱨᱤᱧ ᱜᱮ ᱵᱟᱝ ᱦᱩᱭᱩᱜᱼᱟ ᱩᱛᱩ ᱵᱩᱞᱩᱝ᱾ ᱮ ᱜᱳ, ᱢᱟᱥᱮ ᱟᱢ ᱫᱚ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱦᱮᱸ? ᱭᱟ, ᱱᱚᱣᱟ ᱥᱟᱦᱟᱱ ᱱᱚᱰᱮᱢ ᱛᱟᱥᱮ ᱞᱟᱹᱜᱤᱫ, ᱟᱫᱚ ᱤᱧ ᱵᱟᱢ ᱞᱟᱹᱭᱟᱹᱧ ᱠᱟᱱᱟ? ᱤᱧ ᱡᱩᱫᱤᱢ ᱞᱟᱹᱭᱟᱹᱧ ᱠᱮᱭᱟ, ᱢᱮᱱᱠᱷᱟᱱ ᱫᱚ ᱛᱟᱥᱮ ᱠᱤᱧ ᱠᱮᱢ ᱯᱟᱨᱟ᱾ ᱢᱟᱥᱮ, ᱢᱟᱥᱮ, ᱤᱧ ᱛᱟᱥᱮ ᱧᱚᱜ ᱞᱟᱹᱜᱤᱫ᱾ ᱤᱧ ᱠᱟᱹᱢᱤ ᱪᱟᱵᱟ ᱯᱚᱨᱮ ᱟᱫᱚᱢ ᱦᱮᱡ ᱜᱚᱫ ᱮᱱᱟ᱾ ᱚᱱᱟ ᱫᱚ ᱚᱠᱟ ᱞᱮᱠᱟᱢ ᱥᱮᱱ ᱞᱮᱱᱟ? ᱭᱟ, ᱦᱮᱱᱟ ᱫᱚ ᱚᱱᱠᱟ ᱛᱮᱦᱚᱸ ᱵᱟᱝᱟ ᱪᱟᱞᱟᱣ ᱫᱚ, ᱟᱫᱚ ᱵᱟᱢ ᱞᱟᱹᱭᱟᱹᱧ ᱠᱟᱱᱟ ᱡᱮ ᱱᱚᱰᱮ ᱥᱟᱦᱟᱱ ᱛᱟᱥᱮ ᱦᱩᱭᱩᱜᱼᱟ ᱢᱮᱱᱛᱮ᱾ ᱥᱟᱦᱟᱱ ᱛᱟᱥᱮ ᱦᱩᱭᱩᱜᱼᱟ? ᱟᱢ ᱫᱚ ᱠᱟᱹᱢᱤ ᱫᱚ ᱱᱟᱜ ᱤᱧ ᱵᱷᱮᱡᱟ ᱢᱮ ᱜᱮ ᱫᱚ, ᱠᱚᱥᱴᱚ ᱠᱚᱥᱴᱚᱣᱟ, ᱱᱚᱣᱟ ᱫᱚᱧ ᱠᱟᱹᱢᱤ ᱫᱟᱲᱮᱭᱟᱜ ᱠᱟᱱ ᱜᱮ ᱫᱚ᱾ ᱚᱦᱚ, ᱠᱚᱥᱴᱚ ᱠᱚᱥᱴᱚᱣᱟ ᱵᱟ᱾ ᱦᱮᱸ ᱥᱮ ᱜᱚ? ᱪᱮᱫ? ᱠᱚᱥᱴᱚ ᱠᱚᱥᱴᱚᱣᱟ ᱢᱟᱱᱮ ᱛᱤᱱᱟᱹᱜ ᱠᱚᱥᱴᱚ ᱟᱱᱟᱜ ᱠᱟᱹᱢᱤ ᱫᱚᱢ ᱵᱷᱮᱡᱟᱧ ᱞᱟᱹᱜᱤᱫ? ᱡᱟᱹᱥᱛᱤ ᱫᱚ ᱠᱚᱥᱴᱚ ᱠᱚᱥᱴᱚᱣᱟᱜ ᱫᱚ ᱵᱟᱝᱟ᱾ ᱟᱫᱚ? ᱵᱤᱨ ᱠᱷᱚᱱ ᱥᱟᱦᱟᱱ ᱜᱚᱜ ᱟᱹᱜᱩ, ᱟᱨ ᱦᱚᱯᱚᱱ ᱟᱭᱳ ᱛᱟᱠᱚ ᱚᱲᱟᱜ ᱠᱷᱚᱱ ᱫᱟᱜ ᱜᱚᱜ ᱟᱹᱜᱩ, ᱟᱨ ᱯᱚᱫᱟ ᱥᱮᱱ ᱦᱟᱸᱜ ᱦᱩᱲᱩᱧ ᱛᱤᱠᱤ ᱞᱟᱹᱜᱤᱫ ᱦᱚᱪᱚ ᱢᱮᱭᱟ᱾ ᱤᱱᱟᱹ ᱠᱚᱜᱮ ᱜᱚᱜ ᱵᱟᱲᱟᱭ ᱢᱮ᱾ ᱚ ᱦᱚ, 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 ᱴᱷᱤᱠ ᱜᱮᱭᱟ, ᱤᱱᱟᱹ ᱜᱮ ᱞᱟᱹᱭ ᱢᱮ, ᱤᱱᱟᱹ ᱜᱮ ᱞᱟᱹᱭ ᱢᱮ᱾ ᱚᱱᱟ ᱩᱱᱟᱹᱜ ᱠᱚᱥᱴᱚᱣᱟᱜ ᱫᱚ ᱱᱟᱜ ᱵᱟᱝᱟ᱾ ᱦᱚ, ᱴᱷᱤᱠ ᱜᱮᱭᱟ, ᱚᱱᱟ ᱠᱚ ᱱᱟᱜ ᱡᱩᱫᱤ ᱠᱟᱹᱢᱤ ᱦᱩᱭᱩᱜ ᱠᱷᱟᱱ ᱤᱧ ᱞᱟᱹᱭᱟᱹᱧ ᱢᱮ, ᱵᱩᱡᱷᱟᱹᱣ ᱠᱮᱭᱟᱢ᱾ ᱦᱚ, ᱦᱚ, ᱴᱷᱤᱠ ᱜᱮᱭᱟ, ᱫᱩ ᱟᱢ ᱪᱮᱫ ᱮᱢ ᱪᱤᱠᱟᱹᱭᱟ, ᱪᱤᱠᱟᱹᱭ ᱢᱮ, ᱱᱚᱣᱟ ᱱᱟᱜ ᱟᱨ ᱠᱚᱧ ᱛᱟᱥᱮ ᱧᱚᱜ ᱦᱚᱴᱚ ᱠᱟᱜ ᱠᱟᱱᱟ ᱵᱮᱥ ᱴᱷᱤᱠ᱾ ᱦᱚ, ᱴᱷᱤᱠ ᱜᱮᱭᱟ᱾ ᱦᱚ, ᱦᱚ, ᱦᱚ᱾ ᱮ ᱦᱤᱞᱤ, ᱭᱟ, ᱟᱢ ᱫᱚ ᱨᱟᱪᱟ ᱡᱚᱜ ᱮᱢ ᱪᱷᱩᱴᱟᱹᱣ ᱠᱟᱱᱟ ᱵᱟ? ᱭᱟ, ᱰᱟᱭᱨᱮᱠᱴ ᱮᱢ ᱦᱤᱞᱤᱭᱟᱫ ᱫᱤᱧ ᱫᱚ᱾ ᱭᱟ, ᱟᱫᱚ ᱵᱟᱹᱧ ᱦᱤᱞᱤᱭᱟᱢ ᱛᱮ ᱟᱫᱚ ᱪᱮᱫ ᱤᱧ ᱵᱤᱞᱤᱭᱟᱢᱟ? ᱪᱮᱫ ᱮᱢ ᱞᱟᱹᱭ ᱠᱮᱫ, ᱵᱤᱞᱤᱭᱟᱹᱧᱟ? ᱦᱚᱸ, ᱟᱫᱚ ᱠᱚᱢᱟ ᱫᱚ ᱢᱚᱱᱮ ᱛᱮ ᱵᱷᱟᱹᱵᱤ ᱜᱚᱫᱮᱜᱼᱟ ᱱᱟ, ᱵᱤᱞᱤᱭᱟᱢ ᱠᱷᱟᱱ ᱫᱚ ᱵᱷᱟᱡᱟ ᱠᱟᱛᱮᱢ ᱡᱚᱢᱟ ᱵᱟ? ᱭᱟ, ᱠᱟᱛᱷᱟ ᱫᱚ ᱪᱮᱫ ᱢᱟᱥᱮ ᱦᱚᱭ ᱦᱤᱞᱤ? ᱪᱮᱫ? ᱤᱧᱤᱧ ᱞᱟᱹᱭᱮᱜᱼᱟ ᱪᱮᱫ ᱪᱚ, ᱦᱟᱹᱱᱤ ᱠᱟᱢᱟᱨ ᱠᱚᱲᱟ ᱴᱷᱮᱱ ᱠᱷᱚᱱ ᱩᱰᱩᱠ ᱦᱮᱡ ᱠᱟᱛᱮ ᱫᱚ ᱱᱟ, ᱟᱫᱚ ᱯᱟᱞᱮ ᱱᱚᱝᱠᱟ ᱵᱟᱢ ᱡᱟᱶᱟᱭ ᱫᱟᱲᱮᱭᱟᱜᱼᱟ᱾ ᱢᱮᱱᱠᱷᱟᱱ ᱟᱢ ᱢᱟᱭᱟ ᱟᱹᱰᱤ ᱠᱚᱰᱨᱟ ᱠᱩᱲᱤ ᱫᱚ, ᱥᱮ ᱚᱸᱰᱮ ᱠᱷᱚᱱ ᱩᱰᱩᱠ ᱦᱮᱡ ᱠᱟᱛᱮ ᱨᱮᱦᱚᱸ ᱟᱨᱚ ᱱᱚᱜᱼᱚᱭ ᱱᱚᱰᱮᱢ ᱡᱟᱶᱟᱭᱮᱱᱟ᱾ ᱟᱫᱚ ᱵᱟᱹᱧ ᱡᱟᱶᱟᱭᱚᱜᱼᱟ ᱥᱮ? ᱟᱫᱚ ᱟᱞᱮ ᱚᱲᱟᱜ ᱨᱮᱜᱮᱧ ᱛᱟᱦᱮᱸ ᱠᱚᱜᱼᱟ ᱵᱟ᱾ ᱵᱟᱝᱟ, ᱚᱱᱟ ᱠᱟᱛᱷᱟ ᱫᱚ, ᱟᱫᱚ ᱵᱟᱰᱟᱭ ᱠᱤᱧ ᱡᱮ ᱱᱚᱰᱮᱢ ᱡᱟᱶᱟᱭ ᱟᱠᱟᱱᱟ ᱥᱮ, ᱚᱱᱟ ᱠᱷᱟᱹᱛᱤᱨ ᱟᱢ ᱦᱤᱨᱤᱧ ᱦᱮᱡ ᱟᱠᱟᱱᱟ᱾ ᱟᱫᱚ ᱠᱩᱲᱤ ᱦᱚᱸ ᱠᱚᱰᱨᱟ ᱜᱮᱫᱚ, ᱚᱲᱟᱜ ᱨᱮᱫᱚ ᱪᱤᱠᱟᱹᱢ ᱛᱟᱦᱮᱱᱟ? ᱦᱮᱛᱮ ᱯᱟᱨᱚ, ᱟᱫᱚ ᱵᱟᱝᱟ ᱭᱟ, ᱢᱟᱱᱮ ᱢᱟᱲᱟᱝ ᱫᱚ ᱛᱟᱦᱮᱸ ᱠᱟᱱᱟ ᱯᱟᱨᱚ, ᱱᱤᱛᱚᱜ ᱫᱚ ᱯᱟᱨᱚ ᱫᱚ ᱵᱟᱝ, ᱱᱤᱛᱚᱜ ᱫᱚ ᱦᱤᱞᱤ᱾ ᱮ ᱦᱤᱞᱤ᱾ ᱪᱮᱫ? ᱟᱫᱚ ᱪᱮᱫ ᱤᱧ ᱞᱟᱹᱭᱮᱜᱼᱟ ᱢᱟᱥᱮ ᱦᱳᱭ? ᱟᱫᱚ ᱱᱮᱛᱟᱨ ᱠᱚᱫᱚ ᱭᱟ ᱟᱯᱮ ᱟᱞᱮ ᱠᱚᱫᱚ ᱯᱮ ᱩᱭᱦᱟᱹᱨ ᱵᱟᱲᱟᱭᱮᱫ ᱞᱮᱭᱟ ᱥᱮ ᱵᱟᱝᱟ? ᱭᱟ, ᱟᱫᱚ ᱪᱮᱫ ᱤᱧ ᱩᱭᱦᱟᱹᱨ ᱢᱮᱭᱟ, ᱱᱤᱛᱚᱜ ᱫᱚ ᱱᱚᱰᱮ ᱥᱚᱝᱥᱟᱨ ᱨᱤᱧ ᱵᱚᱞᱚᱭᱮᱱ ᱫᱚ᱾ ᱩᱭᱦᱟᱹᱨ ᱠᱟᱛᱮ ᱪᱮᱫ ᱤᱧ ᱪᱤᱠᱟᱹᱭᱟ, ᱞᱟᱹᱭ ᱢᱮ? ᱚ ᱦᱚ, ᱩᱭᱦᱟᱹᱨ ᱠᱟᱛᱮ ᱵᱟᱲᱟᱭᱮᱫ ᱢᱮᱭᱟ᱾ ᱚᱱᱟᱛᱮ ᱪᱮ ᱵᱟᱢ ᱩᱭᱦᱟᱹᱨᱤᱧ ᱠᱟᱱᱟ ᱵᱟ? ᱦᱳᱭ᱾ ᱮ ᱦᱤᱞᱤ, ᱭᱟ ᱠᱟᱢᱟᱨ ᱠᱚᱲᱟ ᱴᱷᱮᱱ ᱛᱤᱱ ᱡᱚᱠᱷᱟᱜ ᱮᱢ ᱛᱟᱦᱮᱸ ᱠᱟᱱᱟ, ᱩᱱ ᱡᱚᱠᱷᱟᱜ ᱫᱚ ᱢᱚᱡᱤ ᱨᱮ ᱢᱚᱡᱤ ᱨᱮᱢ ᱠᱚᱱᱴᱟᱠᱴ ᱵᱟᱲᱟᱭᱤᱧ ᱠᱟᱱ ᱛᱟᱦᱮᱸᱫ, ᱢᱮᱱᱠᱷᱟᱱ ᱚᱸᱰᱮ ᱠᱷᱚᱱ ᱦᱮᱡ ᱠᱟᱛᱮ ᱢᱮᱭᱟ ᱠᱚᱱᱴᱟᱠᱴ ᱦᱚᱸ ᱵᱟᱢ ᱠᱚᱱᱴᱟᱠᱴ ᱞᱤᱫᱤᱧ ᱫᱚ, ᱠᱷᱚᱵᱚᱨ ᱪᱮᱫ? ᱭᱟ, ᱠᱚᱱᱴᱟᱠᱴ ᱫᱩᱧ ᱠᱚᱱᱴᱟᱠᱴ ᱵᱟᱲᱟᱭᱮᱫ ᱢᱮᱜᱮ ᱛᱟᱦᱮᱸᱱ, ᱟᱢᱟᱜ ᱯᱷᱳᱱ ᱜᱮ ᱵᱟᱝ ᱞᱟᱜᱟᱜ ᱠᱟᱱ ᱛᱟᱢ ᱛᱟᱦᱮᱸᱫ, ᱵᱩᱡᱷᱟᱹᱣ ᱠᱮᱜᱼᱟᱢ? ᱯᱷᱳᱱ ᱜᱮ ᱵᱟᱝ ᱞᱟᱜᱟᱜ? ᱚ ᱦᱚ, ᱮ ᱦᱤᱞᱤ, ᱭᱟ ᱟᱫᱚ ᱪᱤᱠᱟᱹ ᱞᱟᱜᱟᱜᱼᱟ? ᱥᱟᱲᱟ ᱤᱧᱟᱜ ᱯᱷᱳᱱ ᱢᱟ ᱠᱷᱟᱨᱟᱯ ᱞᱮᱱ ᱛᱤᱧ᱾ ᱦᱳᱭ, ᱚᱱᱟ ᱠᱷᱟᱹᱛᱤᱨ ᱛᱮᱜᱮ ᱟᱢ ᱴᱷᱮᱱ ᱵᱟᱝ ᱠᱚᱱᱴᱟᱠᱴ ᱦᱩᱭ ᱞᱮᱱ ᱛᱮᱜᱮ ᱱᱩᱭ ᱥᱟᱞᱟᱜ ᱠᱚᱱᱴᱟᱠᱴ ᱠᱟᱛᱮ ᱤᱧ ᱦᱮᱡ ᱮᱱᱟ᱾ ᱚ ᱦᱚ, ᱱᱩᱭ ᱴᱷᱮᱱᱮᱢ ᱠᱚᱱᱴᱟᱠᱴ ᱠᱮᱫ ᱛᱮ ᱱᱩᱭ ᱴᱷᱮᱱᱮᱢ ᱦᱮᱡ ᱮᱱᱟ᱾ ᱱᱚᱝᱠᱟ ᱜᱮ ᱤᱧ ᱦᱚᱸ ᱮᱴᱟᱜ ᱦᱚᱲ ᱴᱷᱮᱱᱤᱧ ᱠᱚᱱᱴᱟᱠᱴ ᱤᱧ ᱦᱟᱛᱟᱣ ᱠᱮᱜᱼᱟ, ᱠᱚᱱᱴᱟᱠᱴ ᱦᱟᱛᱟᱣ ᱠᱟᱛᱮ ᱱᱚᱰᱮ ᱟᱢ ᱴᱷᱮᱱᱤᱧ ᱪᱷᱚᱱᱴᱟᱣ ᱦᱮᱡ ᱮᱱᱟ, ᱵᱩᱡᱷᱟᱹᱣ ᱥᱮ? ᱟᱫᱚ ᱩᱱ ᱡᱚᱠᱷᱟᱜ ᱢᱟ ᱠᱚᱱᱴᱟᱠᱴ ᱵᱟᱲᱟ ᱠᱤᱫᱤᱧᱟ, ᱟᱥᱟ ᱢᱚᱱᱮ ᱵᱟᱥᱟ ᱨᱮᱜᱮ ᱛᱟᱦᱮᱸᱭᱮᱱ ᱛᱟᱢᱟ, ᱛᱟᱦᱮᱸ ᱞᱮᱱ ᱛᱟᱢᱟ ᱥᱮ ᱵᱟᱝᱟ? ᱦᱳᱭ, ᱛᱟᱦᱮᱸ ᱠᱟᱱ ᱜᱮᱛᱤᱧᱟ, ᱟᱫᱚ ᱟᱢ ᱥᱟᱞᱟᱜ ᱢᱟ ᱠᱚᱱᱴᱟᱠᱴ ᱜᱮ ᱵᱟᱝ ᱦᱩᱭ ᱫᱟᱲᱮᱭᱟᱜᱼᱟ᱾ ᱦᱳᱭ, ᱦᱳᱭ, ᱟᱫᱚ ᱩᱱ ᱡᱚᱠᱷᱟᱜ ᱢᱟ ᱵᱟᱝ ᱦᱩᱭ ᱫᱟᱲᱮᱭᱟᱜᱼᱟ᱾ ᱟᱫᱚ ᱱᱤᱛᱚᱜ ᱤᱧ ᱪᱷᱚᱱᱴᱟᱞ ᱥᱮᱴᱮᱨ ᱟᱠᱟᱱ ᱨᱮ, ᱟᱫᱚ ᱚᱱᱟ ᱟᱥᱟ ᱢᱚᱱᱮ ᱠᱚ ᱠᱟᱹᱡ ᱤᱧ ᱯᱩᱨᱟᱹᱣ ᱧᱚᱜ ᱠᱮᱫ ᱛᱟᱢᱟ, ᱪᱮᱫ ᱮᱢ ᱞᱟᱹᱭᱮᱜᱼᱟ? ᱟᱫᱚ ᱯᱩᱨᱟᱹᱣ ᱫᱚᱢ ᱯᱩᱨᱟᱹᱣ ᱠᱤᱫᱤᱧ ᱜᱮᱭᱟ ᱡᱮ, ᱟᱫᱚ ᱱᱤᱛᱚᱜ ᱫᱚ ᱱᱚᱰᱮ ᱚᱲᱟᱜ ᱠᱟᱱᱟ᱾ ᱟᱢ ᱫᱚ ᱩᱱᱟᱹᱜ ᱥᱩᱨ ᱫᱷᱟᱹᱵᱤᱡ ᱵᱷᱟᱹᱵᱤ ᱪᱤᱱᱛᱟᱹ ᱫᱚ ᱚᱠᱚᱭ ᱞᱟᱹᱭ ᱠᱟᱜ ᱢᱮᱭᱟ ᱢᱟᱥᱮ? ᱟᱢ ᱫᱚ ᱚᱱᱠᱟ ᱵᱷᱟᱹᱵᱤ ᱪᱤᱱᱛᱟᱹ ᱠᱮᱜᱼᱟ ᱱᱚᱰᱮ ᱩᱛᱟᱹᱨ ᱜᱮ᱾ ᱱᱚᱰᱮ ᱩᱛᱟᱹᱨ ᱫᱚ ᱵᱟᱝᱟ᱾ ᱟᱨ ᱢᱤᱫᱴᱮᱱ ᱠᱟᱛᱷᱟ ᱟᱢ ᱫᱚᱢ ᱵᱟᱰᱟᱭᱟ ᱥᱮ ᱵᱟᱝᱟ? ᱱᱩᱭ ᱡᱟᱦᱟᱸ ᱠᱚᱲᱟ ᱴᱷᱮᱱᱮᱢ ᱦᱮᱡ ᱟᱠᱟᱱ ᱫᱚ, ᱱᱚᱣᱟ ᱫᱚ ᱟᱠᱚ ᱚᱲᱟᱜ ᱫᱚ ᱵᱟᱝ ᱠᱟᱱᱟ᱾ ᱱᱚᱣᱟ ᱫᱚ ᱟᱡ ᱢᱟᱢᱩ ᱚᱲᱟᱜ ᱠᱟᱱᱟ᱾ ᱟᱠᱚ ᱚᱲᱟᱜ ᱫᱚ ᱵᱟᱢ ᱧᱮᱞ ᱜᱚᱫ ᱟᱠᱟᱜᱼᱟ᱾ ᱟᱠᱚ ᱚᱲᱟᱜ ᱫᱚ ᱦᱮᱸ ᱦᱚᱯᱚᱱ ᱦᱚᱯᱚᱱ ᱜᱮ ᱛᱟᱠᱚ ᱠᱷᱟᱹᱛᱤᱨ ᱱᱚᱰᱮ ᱟᱡ ᱢᱟᱢᱩ ᱚᱲᱟᱜ ᱨᱮᱜᱮ ᱛᱟᱦᱮᱱ ᱠᱟᱱᱟᱭ ᱩᱱᱤ ᱫᱚ᱾ ᱟᱠᱚᱣᱟᱜ ᱫᱚ ᱚᱲᱟᱜ ᱠᱚᱫᱚ ᱦᱩᱰᱤᱧ ᱜᱮᱭᱟ᱾ ᱟᱫᱚ ᱪᱮᱫ ᱤᱧ ᱞᱟᱹᱭᱟ ᱢᱟᱥᱮ, ᱦᱳᱭ, ᱩᱱ ᱢᱟᱨᱟᱝ ᱫᱤᱥᱚᱢ ᱫᱩᱱᱤᱭᱟᱹ ᱢᱮᱱᱟᱜ ᱟᱠᱟᱜᱼᱟ, ᱚᱱᱛᱮ ᱞᱟᱝ ᱪᱟᱞᱟᱜᱼᱟ, ᱚᱱᱛᱮ ᱨᱮ ᱠᱟᱢ ᱠᱟᱡᱽ ᱠᱟᱛᱮ ᱞᱟᱝ ᱟᱹᱥᱩᱞᱚᱜᱼᱟ, ᱟᱨ ᱵᱷᱚᱰᱟ ᱚᱲᱟᱜ ᱞᱟᱝ ᱛᱟᱦᱮᱱᱟ, ᱚᱱᱟ ᱵᱤᱞᱰᱤᱝ ᱚᱲᱟᱜ ᱨᱮ, ᱵᱩᱡᱷᱟᱹᱣ ᱠᱮᱜᱼᱟᱢ? ᱟᱨ ᱤᱧ ᱫᱚᱭᱟ, ᱟᱹᱵᱤᱱ ᱡᱩᱫᱤ ᱚᱱᱛᱮ ᱨᱮ ᱪᱟᱞᱟᱣ ᱠᱟᱛᱮ ᱵᱤᱱ ᱨᱟᱹᱥᱠᱟᱹᱭᱟ, ᱛᱚᱵᱮ ᱤᱧ ᱫᱚ ᱱᱚᱰᱮ ᱛᱟᱦᱮᱸ ᱠᱟᱛᱮ ᱪᱮᱫ ᱤᱧ ᱪᱤᱠᱟᱹᱭᱟ? ᱟᱢ ᱦᱚᱸ ᱟᱹᱞᱤᱧ ᱞᱮᱠᱟ ᱜᱮ ᱨᱟᱹᱥᱠᱟᱹᱭ ᱢᱮ᱾ ᱨᱟᱹᱥᱠᱟᱹᱭ? ᱭᱟ, ᱚᱠᱚᱭ ᱥᱟᱞᱟᱜ ᱤᱧ ᱨᱟᱹᱥᱠᱟᱹᱭᱟ? ᱩᱱᱤ ᱢᱟᱢ ᱤᱫᱤᱭ ᱠᱟᱱ᱾ ᱟᱢ ᱢᱟᱢᱚ ᱢᱮᱱᱟᱭ ᱫᱚ, ᱩᱱᱤ ᱥᱟᱞᱟᱜ ᱨᱟᱹᱥᱠᱟᱹᱭ ᱢᱮᱥᱮ᱾ ᱢᱟᱥᱮ᱾ ᱤᱧ ᱢᱟᱢᱚ ᱥᱟᱞᱟᱜ ᱤᱧ ᱨᱟᱹᱥᱠᱟᱹᱭᱟ? ᱟᱢ ᱫᱚ ᱥᱟᱞᱟ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱟᱢ ᱫᱚ ᱵᱮᱸᱡᱟ ᱢᱮᱫ ᱠᱟᱱᱟᱢ ᱥᱮ? ᱚᱱᱠᱟᱢ ᱧᱮᱞᱤᱧ ᱠᱟᱱᱛᱮ? ᱭᱟ, ᱧᱮᱞ ᱫᱚ ᱵᱟᱹᱧ ᱧᱮᱞᱮᱫ ᱢᱮᱭᱟ, ᱟᱢ ᱫᱚ ᱪᱮᱫ ᱪᱚᱝ ᱥᱮᱛᱟ ᱵᱟᱝ ᱧᱩᱛᱩᱢᱚᱜ ᱠᱟᱱᱟ, ᱵᱟᱲᱟᱭ ᱠᱮᱜᱼᱟᱢ? ᱚᱱᱟᱛᱮ ᱵᱮᱸᱡᱟ ᱠᱚ ᱯᱮᱨᱮᱡ ᱠᱟᱱ ᱛᱟᱢ ᱛᱮ ᱟᱢ ᱫᱚ ᱵᱟᱹᱦᱩ ᱠᱩᱲᱤ ᱠᱚᱫᱚ ᱵᱟᱢ ᱧᱮᱞ ᱪᱤᱱᱦᱟᱹᱣᱮᱫ ᱠᱚᱣᱟ᱾ ᱭᱟ ᱵᱟᱝᱟ, ᱤᱧ ᱫᱚᱧ ᱧᱮᱞ ᱪᱤᱱᱦᱟᱹᱣᱮᱫ ᱠᱚᱜᱮᱭᱟ, ᱵᱟᱲᱟᱭ ᱠᱮᱜᱼᱟᱢ? ᱟᱢ ᱜᱮ ᱵᱟᱢ ᱧᱮᱞ ᱪᱤᱱᱦᱟᱹᱣ ᱞᱮᱫᱮ ᱠᱷᱟᱹᱛᱤᱨ ᱥᱟᱞᱟᱢ ᱟᱹᱛᱠᱤᱨ ᱟᱹᱜᱩ ᱟᱠᱟᱫᱮᱭᱟ᱾ ᱱᱩᱭ ᱫᱚ ᱢᱟᱲᱟᱝ ᱚᱠᱚᱭ ᱠᱟᱱ ᱛᱟᱦᱮᱱᱟ ᱟᱢᱮᱢ ᱵᱟᱰᱟᱭᱟ? ᱭᱟ ᱵᱟᱰᱟᱭ, ᱩᱱᱤ ᱠᱟᱢᱟᱨ ᱠᱚᱲᱟᱭᱤᱡ ᱠᱟᱱ ᱛᱟᱦᱮᱱᱮ᱾ ᱠᱟᱢᱟᱨ ᱠᱚᱲᱟᱭ ᱠᱟᱱ ᱛᱟᱦᱮᱸᱫ, ᱚᱱᱟᱢ ᱵᱟᱲᱟᱭᱟ ᱵᱟ? ᱦᱚᱸ? ᱭᱟ, ᱠᱟᱢᱟᱨ ᱠᱚᱲᱟᱭ ᱫᱚ ᱵᱟᱝ ᱠᱟᱱ ᱛᱟᱦᱮᱸᱫ᱾ ᱟᱫᱚ? ᱱᱩᱭ ᱫᱚ ᱢᱟᱲᱟᱝ ᱫᱚ ᱤᱧᱤᱡ ᱠᱟᱱ ᱛᱟᱦᱮᱸᱫ᱾ ᱤᱱᱟᱹ ᱯᱚᱨᱮ ᱠᱟᱢᱟᱨ ᱠᱚᱲᱟᱭᱤᱡ ᱮ ᱦᱩᱭᱮᱱᱟ᱾ ᱤᱱᱟᱹ ᱯᱚᱨᱮ ᱟᱢᱤᱡ ᱮ ᱦᱩᱭᱮᱱᱟ᱾ ᱦᱳᱭ, ᱤᱱᱟᱹ ᱤᱧᱟᱜ ᱤᱧ ᱦᱩᱭ ᱠᱟᱱᱟ, ᱢᱟᱱᱮ ᱱᱩᱭ ᱫᱚ ᱤᱧᱤᱡ ᱦᱟᱠᱟ ᱜᱮ ᱛᱟᱦᱮᱱᱟᱭ᱾ ᱴᱳᱴᱟᱞ ᱵᱟᱝᱟ, ᱟᱢᱤᱡ ᱯᱚᱨᱮ ᱫᱚ ᱟᱨᱚ ᱫᱩᱲᱟᱹ ᱤᱧᱤᱡ ᱨᱩᱣᱟᱹᱲᱚᱜᱼᱟᱭ᱾ ᱟᱢᱤᱡ ᱨᱩᱣᱟᱹᱲᱚᱜᱼᱟᱭ᱾ ᱢᱚᱱᱮ ᱠᱮᱴᱮᱡ ᱟᱠᱟᱫ ᱞᱤᱧ ᱠᱩᱞᱤᱭᱮᱢ ᱥᱮ᱾ ᱢᱚᱱᱮ ᱵᱟᱭ ᱠᱮᱴᱮᱡ ᱟᱠᱟᱫ ᱛᱟᱭᱟ᱾ ᱦᱚᱲᱟᱜ ᱡᱤᱱᱤᱥ ᱟᱹᱜᱩ ᱠᱟᱛᱮ ᱚᱲᱟᱜ ᱨᱮᱢ ᱫᱚᱦᱚ ᱠᱟᱜ ᱠᱟᱱᱟ, ᱚᱱᱟ ᱵᱮᱥᱮᱢ ᱵᱩᱡᱷᱟᱹᱣᱮᱫᱼᱟ ᱥᱮ ᱵᱟᱝ? ᱦᱮᱸ ᱛᱮᱭᱟ, ᱟᱢ ᱦᱚᱸ ᱦᱚᱲᱟᱜ ᱡᱤᱱᱤᱥ ᱤᱫᱤ ᱞᱟᱹᱜᱤᱫ ᱟᱢ ᱵᱮᱥᱮᱢ ᱵᱩᱡᱷᱟᱹᱣᱟ ᱥᱮ ᱵᱟᱝ? ᱭᱟ, ᱱᱚᱣᱟ ᱫᱚ ᱢᱟᱲᱟᱝ ᱫᱚ ᱤᱧᱟᱹᱜ ᱡᱤᱱᱤᱥ ᱠᱟᱱ ᱛᱟᱦᱮᱸ ᱫᱚ᱾ ᱭᱟ, ᱩᱱ ᱡᱚᱠᱷᱚᱱ ᱛᱟᱦᱮᱸ ᱞᱮᱱᱟ, ᱤᱱᱟᱹ ᱯᱚᱨᱮ ᱤᱧ ᱟᱹᱜᱩ ᱠᱮᱫ ᱫᱚ ᱤᱧᱟᱹᱜ ᱡᱤᱱᱤᱥ ᱠᱟᱱᱟ ᱱᱤᱛᱚᱜ ᱫᱚ᱾ ᱟᱞᱚᱢ ᱡᱟᱹᱥᱛᱤ, ᱟᱹᱰᱤ ᱜᱟᱱᱮᱢ ᱨᱚᱲᱮᱫᱼᱟ᱾ ᱟᱢ ᱱᱟᱹᱭᱟᱢ ᱚᱠᱟ ᱡᱤᱱᱤᱥ ᱠᱟᱱᱟ, ᱚᱱᱟ ᱡᱤᱱᱤᱥ ᱠᱷᱚᱱ ᱜᱮ ᱨᱚᱲ ᱞᱟᱝ ᱟᱸᱡᱚᱢᱟ, ᱚᱠᱚᱭᱤᱡ ᱠᱟᱱᱟ᱾ ᱢᱟᱥᱮ ᱟᱢ ᱞᱟᱹᱭ ᱢᱮ, ᱤᱧᱤᱡ ᱠᱟᱱᱟᱢ ᱥᱮ ᱱᱟᱹᱭᱤᱡ ᱠᱟᱱᱟᱢ? ᱞᱟᱹᱭ ᱢᱮ ᱢᱟ᱾ ᱤᱧ ᱫᱚ ᱮ ᱯᱟᱨᱚ, ᱮ ᱜᱚ, ᱟᱫᱚ ᱪᱮᱫᱟᱜ ᱮᱢ ᱛᱤᱸᱜᱩᱭᱮᱱᱟ? ᱪᱚ ᱞᱟᱝ ᱪᱟᱞᱟᱣ ᱞᱮᱱ ᱜᱮ ᱟᱞᱟᱝ ᱫᱚ ᱦᱟᱱᱟ ᱵᱟᱦᱨᱮ ᱫᱤᱥᱚᱢ ᱥᱮᱫ᱾ ᱢᱟᱱᱮ ᱯᱷᱳᱱ ᱚᱱᱟ ᱢᱤᱫ ᱪᱟᱸᱫᱚ ᱜᱟᱱ ᱠᱷᱟᱨᱟᱯ ᱮᱱ ᱛᱤᱧᱟ, ᱤᱱᱟᱹ ᱠᱷᱟᱨᱟᱯ ᱨᱮᱜᱮ ᱱᱟᱹᱭ ᱴᱷᱮᱱ ᱫᱟᱹᱲ ᱦᱮᱡ ᱜᱚᱫ ᱟᱠᱟᱱᱟ ᱵᱟ᱾ ᱟᱫᱚ ᱟᱞᱚᱢ ᱛᱟᱦᱮᱱᱟ, ᱤᱧᱤᱧ ᱦᱮᱡ ᱮᱱᱟ᱾ ᱱᱤᱛ ᱫᱚᱞᱟᱝ ᱪᱟᱞᱟᱜᱼᱟ, ᱪᱚᱞᱚ᱾ ᱫᱮᱞᱟ ᱦᱤᱡᱩᱜ ᱛᱟᱞᱟᱝ ᱢᱮ᱾ ᱮ ᱯᱟᱨᱚ, ᱠᱟᱛᱷᱟ ᱠᱟᱹᱴᱤᱡ ᱟᱸᱡᱚᱢ ᱢᱮ᱾ ᱠᱟᱛᱷᱟ ᱠᱟᱹᱴᱤᱡ ᱟᱸᱡᱚᱢ ᱢᱮ ᱯᱟᱨᱚ, ᱠᱟᱛᱷᱟ ᱠᱟᱹᱴᱤᱡ ᱵᱩᱡᱷᱟᱹᱣ ᱢᱮ, ᱧᱮᱞ ᱢᱮ᱾ ᱟᱛᱨᱟ ᱦᱚᱨ ᱨᱮ ᱡᱚᱱᱚᱜ ᱥᱟᱵ ᱠᱟᱛᱮ ᱫᱚ ᱟᱞᱚᱢ ᱵᱟᱹᱜᱤᱭᱟᱹᱧᱟ ᱥᱮ, ᱟᱞᱚᱢ ᱵᱟᱹᱜᱤ᱾ ᱟᱢᱟᱜ ᱠᱟᱛᱷᱟ ᱫᱚ ᱵᱟᱭ ᱵᱩᱡᱷᱟᱹᱣᱟ᱾ ᱭᱟ, ᱦᱟᱯᱮ ᱥᱮᱭᱟ᱾ ᱪᱮᱫᱟᱜ ᱵᱟᱭ ᱵᱩᱡᱷᱟᱹᱣᱟ? ᱪᱮᱫᱟᱜ ᱵᱟᱭ ᱵᱩᱡᱷᱟᱹᱣᱟ? ᱭᱟ, ᱟᱛᱨᱟ ᱨᱟᱪᱟ ᱡᱚᱜ ᱠᱟᱛᱮ ᱪᱤᱠᱟᱹᱭ ᱵᱟᱹᱜᱤ ᱦᱚᱴᱚᱣᱟᱹᱧᱟ ᱞᱟᱹᱭ ᱢᱮᱥᱮ? ᱭᱟ, ᱨᱟᱪᱟ ᱥᱮᱫ ᱨᱮᱦᱚᱸ ᱡᱚᱜ ᱯᱩᱨᱟᱹᱣ ᱦᱚᱪᱚᱣᱟᱭ ᱢᱮ᱾ ᱨᱟᱪᱟᱧ ᱡᱚᱜ ᱯᱩᱨᱟᱹᱣ ᱦᱚᱪᱚᱣᱟᱭᱟ᱾ ᱦᱚᱸ, ᱨᱟᱪᱟ ᱱᱟᱜ ᱱᱤᱛᱚᱜ ᱡᱩᱫᱤ ᱡᱚᱜ ᱯᱩᱨᱟᱹᱣ ᱦᱚᱪᱚᱭᱟ, ᱤᱱᱟᱹ ᱯᱚᱨᱮ ᱟᱢ ᱱᱟᱜ ᱮᱢ ᱞᱟᱹᱭᱟ, "ᱦᱟᱯᱮ, ᱫᱟᱠᱟ ᱩᱛᱩ ᱠᱟᱹᱡ ᱪᱚᱸᱫᱟ ᱤᱥᱤᱱ ᱦᱚᱪᱚᱣᱟᱭ ᱢᱮ᱾" ᱤᱱᱟᱹ ᱯᱚᱨᱮ ᱟᱨᱚ ᱞᱟᱹᱭᱟ ᱱᱟᱜ, "ᱱᱩᱭ ᱯᱟᱨᱚ ᱫᱚ ᱢᱤᱫ ᱫᱤᱱ ᱛᱟᱦᱮᱸ ᱦᱚᱪᱚᱣᱟᱭ ᱢᱮ᱾" ᱤᱱᱟᱹ ᱯᱚᱨᱮ ᱛᱟᱦᱮᱸ ᱛᱟᱦᱮᱸ ᱛᱮᱜᱮ ᱱᱟᱜ ᱟᱫᱚ ᱵᱚᱨᱥᱚ ᱥᱟᱨᱟᱢ ᱫᱚᱦᱚ ᱠᱟᱭᱟ ᱵᱟ᱾ ᱢᱩᱴᱷᱮ ᱢᱩᱴᱷᱮ ᱚᱱᱠᱟ ᱫᱚ ᱤᱧ ᱛᱟᱦᱮᱱ ᱛᱩᱞᱩᱡ ᱵᱟᱝ ᱦᱩᱭᱩᱜᱼᱟ᱾ ᱤᱧᱤᱧ ᱦᱮᱡ ᱟᱠᱟᱱᱟ ᱟᱨ ᱤᱫᱤ ᱠᱟᱛᱮᱧ ᱪᱟᱞᱟᱜ ᱠᱟᱱᱟ᱾ ᱟᱢ ᱫᱚ ᱢᱟᱲᱟᱝ ᱚᱠᱟ ᱞᱮᱠᱟᱢ ᱛᱟᱦᱮᱸ ᱠᱟᱱᱟ ᱰᱟᱺᱜᱩᱣᱟᱹ ᱜᱮ, ᱚᱱᱠᱟ ᱜᱮ ᱱᱤᱛ ᱦᱚᱸ ᱛᱟᱦᱮᱱ ᱢᱮ, ᱟᱨ ᱵᱟᱝᱠᱷᱟᱱ ᱮᱴᱟᱜ ᱠᱩᱲᱤ ᱧᱟᱢ ᱡᱚᱝ ᱢᱮ᱾ ᱮ, ᱟᱞᱟᱝ ᱫᱚ ᱪᱚᱞ ᱞᱟᱝ ᱪᱚ᱾ ᱮ ᱯᱟᱨᱚ, ᱮ ᱯᱟᱨᱚ᱾ ᱭᱟ ᱢᱟᱥᱮ, ᱱᱩᱭ ᱯᱟᱨᱚ ᱢᱟ ᱛᱤᱱᱟᱹᱜ ᱟᱥᱟ ᱠᱟᱛᱮᱧ ᱟᱹᱜᱩ ᱞᱮᱫᱮᱭᱟ᱾ ᱤᱧᱤᱧ ᱵᱷᱟᱹᱵᱤ ᱞᱮᱭᱟ ᱫᱩᱞᱟᱹᱲ ᱛᱟᱲᱟᱢ ᱰᱟᱦᱟᱨ ᱨᱮᱱᱟᱜ ᱞᱤᱧ ᱛᱟᱲᱟᱢ ᱢᱩᱪᱟᱹᱫᱟ᱾ ᱛᱟᱲᱟᱢ ᱰᱟᱦᱟᱨ ᱟᱹᱣᱨᱤ ᱢᱩᱪᱟᱹᱫᱚᱜ ᱠᱷᱚᱱ ᱜᱮ ᱟᱢ ᱫᱚ ᱥᱟᱨᱚ ᱛᱤ ᱟᱲᱟᱜ ᱠᱟᱛᱮᱢ ᱵᱟᱹᱜᱤ ᱜᱤᱰᱤ ᱦᱚᱴᱚ ᱟᱹᱫᱤᱧᱟ᱾ ᱪᱮᱛᱟᱱ ᱠᱷᱚᱱ ᱜᱮ ᱪᱟᱸᱫᱚ, ᱥᱩᱠ ᱫᱩᱠ ᱢᱟ ᱟᱢ ᱜᱮᱢ ᱟᱨᱮᱡ᱾ ᱚᱠᱚᱭ ᱫᱚᱢ ᱮᱢᱟ ᱠᱚᱣᱟ ᱢᱚᱱᱮ ᱯᱮᱨᱮᱡ ᱟᱨ ᱚᱠᱚᱭ ᱫᱚᱢ ᱮᱢᱟ ᱠᱚᱣᱟ ᱤᱛᱟᱹᱫ ᱥᱟᱨᱮᱡ᱾ ᱫᱟᱯᱟᱞ ᱥᱟᱱᱟᱧ ᱠᱷᱟᱱ ᱫᱩᱞᱟᱹᱲ ᱛᱮ, ᱮᱱᱦᱚᱸ ᱪᱟᱸᱫᱚ ᱪᱮᱛᱟᱱ ᱨᱮ ᱨᱮᱯᱮᱡ᱾ ᱟᱢ ᱜᱮ ᱪᱟᱸᱫᱚ ᱞᱟᱹᱭᱟᱹᱧ ᱢᱮ, ᱚᱠᱟ ᱟᱥᱟ ᱛᱮ ᱡᱤᱣᱤ ᱛᱤᱧ ᱨᱟᱲᱮᱡ? ᱞᱟᱹᱭ ᱢᱮ ᱪᱟᱸᱫᱚ, ᱞᱟᱹᱭ ᱢᱮ, ᱪᱤᱠᱟᱹᱛᱮ ᱡᱤᱣᱤ ᱛᱤᱧ ᱨᱟᱲᱮᱡ? ᱪᱤᱠᱟᱹᱛᱮ ᱨᱟᱲᱮᱡ ᱪᱟᱸᱫᱚ, ᱪᱤᱠᱟᱹᱛᱮ ᱨᱟᱲᱮᱡ? ᱞᱟᱹᱭ ᱢᱮ ᱪᱟᱸᱫᱚ, ᱞᱟᱹᱭ ᱢᱮ, ᱪᱤᱠᱟᱹᱛᱮ ᱡᱤᱣᱤ ᱛᱤᱧ ᱨᱟᱲᱮᱡ? ᱞᱟᱹᱭ ᱢᱮ ᱪᱟᱸᱫᱚ, ᱞᱟᱹᱭ ᱢᱮ᱾ ᱮ ᱵᱷᱚᱬᱡᱟ, ᱪᱟᱸᱫᱚ ᱵᱚᱸᱜᱟ ᱫᱚ ᱪᱮᱫ ᱦᱚᱸ ᱵᱟᱭ ᱞᱟᱹᱭᱟᱢᱟ᱾ ᱩᱱᱤ ᱫᱚ ᱢᱮᱱᱟᱭ ᱠᱟᱫᱮ ᱨᱮᱦᱚᱸ ᱢᱮᱱᱟᱭ ᱞᱮᱠᱟ ᱟᱨ ᱵᱟᱹᱪᱩᱜ ᱟᱠᱟᱫᱮ ᱨᱮᱦᱚᱸ ᱵᱟᱹᱪᱩᱜ ᱞᱮᱠᱟ᱾ ᱚᱠᱚᱭᱟᱜ ᱠᱚᱯᱟᱞ ᱨᱮ ᱚᱠᱟ ᱞᱮᱠᱟ ᱚᱞ ᱟᱠᱟᱫ ᱚᱱᱠᱟ ᱜᱮ ᱦᱩᱭᱩᱜᱼᱟ ᱵᱷᱚᱬᱡᱟ᱾ ᱛᱟ ᱢᱟᱱᱮ ᱢᱟᱢᱩ, ᱪᱟᱸᱫᱚ ᱵᱚᱸᱜᱟ ᱫᱚ ᱪᱮᱫ ᱦᱚᱸ ᱵᱟᱭ ᱞᱟᱹᱭᱟ? ᱮ ᱵᱷᱚᱬᱡᱟ, ᱪᱟᱸᱫᱚ ᱵᱚᱸᱜᱟ ᱫᱚ ᱪᱮᱫ ᱦᱚᱸ ᱵᱟᱭ ᱞᱟᱹᱭᱟ, ᱩᱱᱤ ᱫᱚ ᱠᱷᱟᱹᱞᱤ ᱧᱮᱧᱮᱞ ᱠᱟᱱᱟᱭ᱾ ᱭᱟ, ᱤᱧ ᱦᱟᱱᱮ ᱢᱟᱲᱟᱝ ᱨᱮᱜᱮᱧ ᱞᱟᱹᱭᱟᱫ ᱢᱮ ᱛᱟᱦᱮᱸᱫ ᱥᱮ, ᱭᱟ, ᱤᱛᱟᱹᱫ ᱥᱟᱨᱮᱡᱟᱢ ᱟᱯᱱᱟᱨᱮᱜᱼᱟ, ᱴᱷᱤᱠ ᱜᱮᱢ ᱵᱩᱡᱷᱟᱹᱣᱮᱜᱼᱟ ᱛᱚ? ᱟᱢ ᱩᱱ ᱥᱚᱢᱚᱭ ᱪᱮᱫ ᱮᱢ ᱞᱟᱹᱭ ᱠᱮᱜᱼᱟ? ᱦᱳᱭ, ᱵᱩᱡᱷᱟᱹᱣᱮᱜ ᱤᱧ ᱴᱷᱤᱠ ᱜᱮ᱾ ᱟᱫᱚ ᱤᱱᱟᱹᱝ ᱵᱟᱢ ᱩᱭᱦᱟᱹᱨ ᱞᱮᱜᱼᱟ ᱡᱮ ᱤᱛᱟᱹᱫ ᱥᱟᱨᱮᱡᱟᱜ ᱫᱚ ᱦᱩᱭᱩᱜ ᱜᱮᱭᱟ ᱨᱮᱡ ᱨᱮᱯᱮᱡ?